ᱟᱹᱞᱤᱧ ᱫᱚ ᱰᱚᱠᱴᱚᱨ ᱠᱟᱞᱟᱪᱟᱸᱫᱽ ᱢᱟᱦᱟᱞᱤ, Assistant Professor, Department of Chemistry, University of Kalyani. ᱟᱹᱰᱤ ᱟᱹᱰᱤ ᱥᱟᱨᱦᱟᱣ᱾ ᱤᱭᱩᱱᱤᱵᱷᱟᱨᱥᱤᱴᱤ ᱨᱮ ᱱᱚᱣᱟ 2024 ᱠᱷᱚᱱ 25 ᱥᱮᱥᱚᱱ ᱨᱮ ᱥᱟᱱᱛᱟᱲᱤ ᱢᱤᱰᱤᱭᱟᱢ ᱛᱮ ᱮᱛᱚᱦᱚᱵᱚᱜ ᱠᱟᱱᱟ᱾ ᱟᱫᱚ ᱱᱚᱣᱟ ᱤᱫᱤ ᱠᱟᱛᱮ ᱯᱟᱹᱴᱷᱩᱣᱟᱹ ᱠᱚ ᱪᱮᱫ ᱪᱮᱫ ᱥᱩᱵᱤᱫᱷᱟ ᱚᱱᱠᱟ ᱠᱚ ᱧᱟᱢᱟ, ᱚᱱᱟ ᱤᱫᱤ ᱠᱟᱛᱮ ᱵᱟᱨ ᱯᱮ ᱟᱭᱢᱟ ᱟᱵᱚᱨᱮᱱ ᱵᱟᱹᱵᱩ ᱢᱟᱹᱭ ᱛᱟᱠᱚ ᱢᱮᱱᱟᱜ ᱟᱠᱟᱫ ᱠᱚᱣᱟ, ᱡᱟᱦᱟᱸ ᱫᱚ ᱜᱨᱮᱡᱩᱭᱮᱥᱚᱱ ᱦᱮᱱᱟᱜ ᱟᱠᱟᱫ ᱛᱟᱠᱚᱣᱟ, ᱢᱮᱱᱠᱷᱟᱱ ᱯᱳᱥᱴ ᱜᱨᱮᱡᱩᱭᱮᱴ ᱡᱟᱦᱟᱸ ᱫᱚ ᱚᱱᱟ ᱡᱟᱭᱜᱟ ᱵᱟᱠᱚ ᱧᱟᱢᱮᱫ ᱠᱟᱱ ᱛᱟᱦᱮᱱᱟ᱾ ᱛᱚ ᱵᱩᱡᱷᱟᱹᱜ ᱠᱟᱱᱟ ᱱᱚᱝᱠᱟ ᱢᱤᱫᱴᱮᱱ ᱡᱮ ᱮᱦᱚᱵ ᱮᱱᱟ ᱯᱳᱥᱴ ᱜᱨᱮᱡᱩᱭᱮᱴ, ᱡᱟᱦᱟᱸ ᱫᱚ ᱠᱚᱞᱭᱟᱱᱤ, ᱤᱭᱩᱱᱤᱵᱷᱟᱨᱥᱤᱴᱤ ᱚᱯᱷ ᱠᱚᱞᱭᱟᱱᱤ, ᱚᱸᱰᱮ ᱠᱷᱟᱱ ᱛᱮᱦᱮᱧ ᱟᱵᱚᱨᱮᱱ ᱢᱟᱹᱭ ᱵᱟᱹᱵᱩ 20ᱴᱤ ᱥᱤᱴ ᱦᱮᱱᱟᱜᱼᱟ, ᱚᱱᱟ 20ᱴᱤ ᱥᱤᱴ ᱨᱮ ᱡᱮᱱᱚ ᱟᱵᱚᱨᱮᱱ ᱢᱟᱹᱭ ᱵᱟᱹᱵᱩ ᱛᱟᱠᱚ ᱠᱚ ᱦᱤᱡᱩᱜ ᱢᱟᱠᱚ᱾ ᱤᱧ ᱫᱚᱧ ᱞᱟᱹᱭᱮᱫ ᱠᱟᱱᱟ ᱢᱤᱫᱴᱮᱱ ᱠᱟᱛᱷᱟ, ᱥᱳᱥᱟᱞ ᱢᱤᱰᱤᱭᱟ ᱨᱮᱫᱚ ᱵᱟᱝ ᱞᱟᱹᱭ ᱨᱮᱦᱚᱸ, ᱵᱟᱝ ᱞᱟᱹᱭ ᱜᱮ ᱴᱷᱤᱠᱟ, ᱮᱱᱛᱮ ᱞᱟᱹᱭᱮᱫ ᱠᱟᱱᱟ, ᱢᱟᱱᱮ ᱟᱹᱪᱩᱨ ᱠᱟᱛᱮ ᱟᱨᱠᱤ, ᱡᱩᱫᱤ ᱚᱱᱟ ᱟᱵᱚ ᱠᱚᱵᱚᱱ ᱯᱮᱨᱮᱡ ᱞᱟᱜᱟᱜᱼᱟ ᱱᱚᱣᱟ ᱯᱳᱥᱴ ᱨᱮᱱᱟᱜ 20ᱴᱤ ᱯᱳᱥᱴ, ᱚᱱᱟ ᱫᱚ ᱯᱨᱚᱛᱷᱚᱢ ᱞᱟᱹᱭᱮᱫ ᱠᱟᱱᱟ᱾ ᱟᱹᱰᱤ ᱟᱹᱰᱤ ᱥᱟᱨᱦᱟᱣ᱾ ᱟᱫᱚ ᱱᱚᱣᱟ ᱤᱫᱤ ᱠᱟᱛᱮ ᱡᱮ ᱜᱟᱨᱡᱮᱱ ᱠᱚ ᱪᱮᱫ ᱚᱱᱠᱟᱱ ᱢᱮᱥᱮᱡᱽ ᱵᱤᱱ ᱮᱢᱟ ᱠᱚᱣᱟ ᱡᱮ ᱡᱟᱛᱮ ᱱᱚᱝᱠᱟᱱᱟᱜ ᱥᱟᱱᱛᱟᱲᱤ ᱢᱤᱰᱤᱭᱟᱢ ᱛᱮ ᱚᱞᱚᱜ ᱞᱟᱹᱜᱤᱫ? ᱜᱟᱨᱡᱮᱱ ᱤᱧ ᱱᱮᱦᱚᱨ ᱠᱚ ᱠᱟᱱᱟ, ᱡᱮᱦᱮᱛᱩ ᱟᱵᱚ ᱱᱚᱣᱟ ᱫᱚ ᱪᱤᱠᱤ ᱫᱚ ᱟᱵᱚᱣᱟᱜ ᱯᱟᱹᱨᱥᱤ ᱠᱟᱱᱟ, ᱯᱟᱹᱨᱥᱤ ᱫᱚ ᱟᱵᱚᱣᱟᱜ ᱥᱟᱶᱛᱟ ᱠᱟᱱᱟ, ᱥᱟᱶᱛᱟ ᱥᱚᱸᱜᱮ ᱟᱵᱚᱣᱟᱜ ᱡᱚᱯᱲᱟᱣ ᱢᱮᱱᱟᱜᱼᱟ, ᱡᱟᱦᱟᱸ ᱫᱚ ᱟᱭᱰᱮᱱᱴᱤᱴᱤ ᱦᱚᱸ ᱢᱤᱫᱴᱮᱱ ᱰᱷᱮᱨ ᱤᱢᱯᱚᱨᱴᱮᱱᱴ ᱠᱟᱱᱟ᱾ ᱞᱮᱠᱤᱱ ᱱᱚᱣᱟ ᱪᱤᱠᱤ ᱫᱚ ᱥᱟᱱᱛᱟᱲ ᱠᱚᱣᱟᱜ ᱢᱤᱫᱴᱟᱝ ᱟᱭᱰᱮᱱᱴᱤᱴᱤ ᱦᱩᱭ ᱟᱠᱟᱱᱟ᱾ ᱚᱱᱟ ᱟᱭᱰᱮᱱᱴᱤᱴᱤ ᱫᱚ ᱟᱹᱰᱤ ᱯᱨᱚᱢᱤᱱᱮᱱᱴ ᱫᱚᱨᱠᱟᱨ ᱠᱟᱱᱟ, ᱟᱹᱰᱤ ᱡᱤᱣᱮᱫ ᱡᱤᱣᱮᱫ ᱛᱟᱦᱮᱱ ᱢᱟ᱾ ᱚᱱᱟᱛᱮ ᱞᱟᱹᱭ ᱫᱟ, ᱡᱟᱦᱟᱸᱭ ᱢᱟᱹᱭ ᱵᱟᱹᱵᱩ ᱛᱟᱠᱚ ᱦᱮᱱᱟᱜ ᱟᱠᱟᱫ ᱯᱮᱭᱟ, ᱡᱟᱦᱟᱸᱭ ᱠᱚ ᱵᱟᱝᱞᱟ ᱢᱤᱰᱤᱭᱟᱢ ᱠᱷᱚᱱᱟᱜ ᱯᱮ ᱦᱮᱡ ᱠᱟᱱᱟ, ᱮᱱᱛᱮ ᱨᱮᱦᱚᱸ ᱚᱱᱟ ᱥᱟᱱᱛᱟᱲᱤ ᱢᱤᱰᱤᱭᱟᱢ ᱨᱮ ᱦᱤᱡᱩᱜ ᱯᱮ ᱟᱨ ᱥᱟᱱᱛᱟᱲᱤ ᱢᱤᱰᱤᱭᱟᱢ ᱛᱮ ᱯᱟᱲᱦᱟᱣ ᱨᱮᱱᱟᱜ ᱵᱮᱵᱚᱥᱛᱷᱟ ᱦᱩᱭᱩᱜ ᱠᱟᱱᱟ, ᱡᱚᱠᱷᱚᱱ ᱱᱚᱣᱟ ᱥᱟᱱᱛᱟᱲᱤ ᱢᱤᱰᱤᱭᱟᱢ ᱛᱮ ᱡᱮᱱᱚ ᱟᱹᱰᱤ ᱯᱷᱩᱞᱯᱷᱤᱞᱚᱜ ᱢᱟ, ᱱᱚᱣᱟ ᱜᱮ ᱤᱧᱟᱹᱜ ᱟᱥ ᱤᱧ ᱫᱚᱦᱚᱭᱟ᱾ ᱟᱹᱰᱤ ᱟᱹᱰᱤ ᱥᱟᱨᱦᱟᱣ᱾ ᱮᱢ ᱮ ᱠᱚᱨᱟᱣ ᱯᱚᱨᱮ ᱟᱨ ᱪᱮᱛᱟᱱ ᱥᱮᱱ ᱪᱮᱫ ᱠᱚ ᱚᱱᱠᱟᱱᱟᱜ? ᱚᱵᱚᱥᱥᱳᱭ ᱵᱷᱟᱜᱮ ᱜᱮ᱾ ᱱᱤᱛᱚᱜ ᱫᱚ ᱡᱮᱦᱮᱛᱩ ᱥᱟᱱᱛᱟᱲᱤ ᱡᱮᱦᱮᱛᱩ ᱢᱤᱫᱴᱮᱱ ᱚᱥᱴᱚᱢ ᱛᱚᱯᱚᱥᱤᱞᱤ ᱡᱟᱹᱛᱤ ᱨᱮ ᱦᱮᱡ ᱟᱠᱟᱱᱟ, ᱚᱱᱟ ᱠᱷᱟᱹᱛᱤᱨ ᱱᱤᱛ ᱫᱚ ᱱᱚᱣᱟ ᱪᱮᱛᱟᱱ ᱟᱭᱢᱟ ᱯᱨᱚᱡᱮᱠᱴ ᱠᱚ ᱟᱭᱢᱟ ᱜᱟᱱᱚᱜ ᱠᱟᱱᱟ᱾ ᱚᱱᱟ ᱯᱨᱚᱡᱮᱠᱴ ᱠᱚ ᱤᱱ ᱯᱷᱤᱭᱩᱪᱟᱨ ᱚᱱᱟ ᱫᱚ ᱨᱤᱥᱟᱨᱪ ᱞᱮᱵᱮᱞ ᱨᱮ ᱟᱭᱢᱟ ᱠᱟᱹᱢᱤ ᱜᱟᱱᱚᱜᱼᱟ, ᱮᱵᱚᱝ ᱵᱤᱵᱷᱤᱱᱱᱚ ᱤᱭᱟᱹ ᱫᱚ ᱞᱤᱝᱜᱩᱭᱤᱥᱴᱤᱠ ᱪᱮᱛᱟᱱ ᱨᱮ ᱠᱟᱹᱢᱤ ᱟᱭᱢᱟ ᱪᱟᱞᱟᱜ ᱠᱟᱱᱟ᱾ ᱚᱱᱟ ᱞᱤᱝᱜᱩᱭᱤᱥᱴᱤᱠ ᱪᱮᱛᱟᱱ ᱨᱮ ᱴᱷᱤᱠ ᱴᱷᱟᱠ ᱠᱟᱹᱢᱤ ᱫᱟᱲᱮᱭᱟᱜᱼᱟ ᱠᱚ, ᱢᱮᱱᱠᱷᱟᱱ ᱩᱱᱤᱭᱟᱜ ᱫᱚ ᱦᱟᱯᱮᱱ ᱫᱤᱱ ᱨᱮᱱᱟᱜ ᱟᱭᱢᱟ ᱡᱟᱦᱟᱸᱭ ᱟᱵᱚ ᱥᱟᱶᱛᱟ ᱨᱮ ᱟᱭᱢᱟ ᱵᱷᱟᱥᱟ ᱦᱮᱱᱟᱜᱼᱟ, ᱡᱟᱦᱟᱸᱭ ᱚᱱᱟ ᱵᱷᱟᱥᱟ ᱠᱚᱨᱮᱱᱟᱜ ᱨᱮᱱᱟᱜ ᱪᱮᱛᱟᱱ ᱨᱮ ᱠᱟᱹᱢᱤ ᱠᱚ ᱫᱟᱲᱮᱭᱟᱜᱼᱟ ᱠᱚ᱾ ᱡᱟᱦᱟᱸ ᱫᱚ ᱠᱷᱮᱨᱣᱟᱞ ᱨᱮ 12ᱴᱤ ᱡᱟᱹᱛᱤ ᱢᱮᱱᱟᱜ ᱠᱚᱣᱟ, ᱩᱱᱠᱩ ᱡᱟᱹᱛᱤ ᱠᱚᱣᱟᱜ ᱵᱷᱟᱥᱟ ᱠᱚ ᱩᱫᱽᱫᱷᱟᱨ ᱫᱟᱲᱮᱭᱟᱜᱼᱟ ᱠᱚ᱾ ᱢᱟᱹᱡᱷᱤ ᱯᱟᱨᱜᱟᱱᱟ ᱢᱚᱦᱚᱞᱟᱜ ᱞᱟᱲᱟᱣ ᱛᱮ ᱡᱮ ᱱᱚᱣᱟ ᱢᱤᱫᱴᱮᱱ ᱮᱪᱤᱵᱷᱢᱮᱱᱴ ᱦᱩᱭᱩᱜ ᱠᱟᱱᱟ, ᱥᱟᱱᱛᱟᱲᱤ ᱢᱤᱰᱤᱭᱟᱢ ᱛᱮ ᱮᱢ ᱮ ᱵᱚ ᱪᱟᱹᱞᱩ ᱦᱚᱪᱚ ᱠᱮᱫᱼᱟ, ᱱᱚᱣᱟ ᱤᱫᱤ ᱠᱟᱛᱮ ᱟᱹᱵᱤᱱ ᱩᱱᱠᱩ ᱢᱟᱹᱡᱷᱤ ᱯᱟᱨᱜᱟᱱᱟ ᱢᱚᱦᱚᱞ ᱤᱫᱤ ᱠᱟᱛᱮ ᱪᱮᱫ ᱢᱮᱥᱮᱡᱽ ᱵᱤᱱ ᱮᱢᱟ? ᱦᱮᱸ, ᱱᱤᱭᱟᱹ ᱫᱚ ᱟᱹᱰᱤ ᱢᱚᱡᱽ ᱠᱚ ᱠᱟᱹᱢᱤ ᱠᱟᱜᱼᱟ᱾ ᱱᱩᱠᱩᱣᱟᱜ ᱞᱟᱹᱲᱦᱟᱹᱭ, ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱛᱮ ᱦᱩᱭ ᱠᱟᱱᱟ᱾ ᱟᱨᱦᱚᱸ ᱦᱮᱸᱥᱮ ᱱᱚᱝᱠᱟ ᱜᱮ ᱟᱭᱢᱟ ᱥᱚᱝᱜᱚᱴᱷᱚᱱ ᱠᱚ ᱛᱟᱦᱮᱸ ᱠᱟᱱᱟ ᱡᱚᱯᱲᱟᱣ, ᱩᱱᱠᱩ ᱦᱚᱸ ᱟᱭᱢᱟ ᱱᱚᱝᱠᱟ ᱞᱟᱹᱲᱦᱟᱹᱭ ᱥᱟᱹᱢᱤᱞ ᱠᱟᱛᱮ ᱟᱭᱢᱟ, ᱤᱧ ᱟᱹᱰᱤ ᱜᱩᱱᱢᱟᱱ ᱡᱟᱦᱟᱸ ᱵᱟᱲᱟᱭ ᱦᱚᱪᱚᱭᱮᱫ ᱠᱚᱣᱟ, ᱱᱚᱝᱠᱟᱱ ᱞᱟᱹᱲᱦᱟᱹᱭ ᱫᱚᱨᱠᱟᱨ ᱜᱮ ᱥᱟᱶᱛᱟ ᱞᱟᱹᱜᱤᱫ ᱛᱮ᱾ ᱡᱟᱦᱟᱸᱭ ᱥᱟᱶᱛᱟ ᱞᱟᱹᱜᱤᱫ ᱞᱟᱹᱲᱦᱟᱹᱭ, ᱚᱱᱟ ᱫᱚ ᱟᱹᱰᱤ ᱞᱟᱹᱴᱩ, ᱚᱱᱟ ᱨᱮᱱᱟᱜ ᱫᱟᱢᱟᱱ ᱫᱚ ᱵᱟᱝ ᱮᱢ ᱜᱟᱱᱚᱜᱼᱟ᱾ ᱚᱱᱟᱛᱮ ᱢᱮᱱ ᱱᱚᱝᱠᱟ ᱞᱟᱹᱲᱦᱟᱹᱭ ᱜᱮ ᱡᱟᱹᱨᱤ ᱛᱟᱦᱮᱱ ᱢᱟ, ᱟᱨᱦᱚᱸ ᱮᱴᱟᱜ ᱮᱴᱟᱜ ᱡᱟᱦᱟᱸ ᱤᱭᱩᱱᱤᱵᱷᱟᱨᱥᱤᱴᱤ ᱢᱮᱱᱟᱜ ᱠᱟᱫᱟ, ᱚᱱᱟ ᱠᱚᱨᱮ ᱜᱮ ᱱᱚᱝᱠᱟ ᱥᱟᱱᱛᱟᱲᱤ ᱵᱟᱝ ᱪᱟᱹᱞᱩᱜ ᱢᱟ, ᱚᱱᱟᱜᱮ ᱤᱧᱟᱹᱜ ᱟᱥᱤᱧ ᱫᱚᱦᱚᱭᱮᱫ ᱠᱟᱱᱟ᱾ ᱪᱮᱫ ᱵᱤᱱ ᱞᱟᱹᱭ ᱦᱚᱪᱚᱭᱟ, ᱢᱟᱱᱮ ᱱᱚᱣᱟ ᱥᱟᱱᱛᱟᱲᱤ ᱛᱮ ᱦᱚᱲ ᱯᱟᱲᱦᱟᱣ ᱠᱟᱛᱮ ᱪᱮᱫ ᱪᱮᱫ ᱢᱤᱫᱴᱟᱝ ᱥᱩᱡᱳᱜᱽ ᱥᱩᱵᱤᱫᱷᱟ ᱠᱚ ᱧᱟᱢᱟ, ᱟᱠᱚ ᱪᱮᱛᱟᱱ ᱨᱮ ᱢᱤᱫᱴᱟᱝ ᱵᱷᱟᱹᱜᱤ ᱦᱩᱭᱩᱜᱼᱟ? ᱧᱮᱞ ᱢᱮ, ᱱᱚᱰᱮ ᱥᱟᱱᱛᱟᱲᱤ ᱨᱮ ᱯᱟᱲᱦᱟᱣ ᱞᱮᱠᱷᱟᱱ ᱚᱯᱚᱨᱪᱩᱱᱤᱴᱤ ᱟᱭᱢᱟ ᱢᱮᱱᱟᱜ ᱠᱟᱫᱟ᱾ ᱚᱱᱟ ᱚᱯᱚᱨᱪᱩᱱᱤᱴᱤ ᱫᱚ ᱱᱚᱣᱟ ᱠᱷᱟᱴᱚ ᱢᱟᱪᱷᱟ ᱛᱮ ᱞᱟᱹᱭ ᱫᱚ ᱟᱹᱰᱤ ᱢᱩᱥᱠᱤᱞ ᱜᱮᱭᱟ᱾ ᱞᱮᱠᱤᱱ ᱱᱚᱣᱟ ᱨᱮᱱᱟᱜ ᱡᱩᱫᱤ ᱮᱰᱵᱷᱟᱱᱥ ᱮᱢ ᱧᱮᱞᱟ, ᱛᱟᱦᱚᱞᱮ ᱟᱹᱰᱤ ᱜᱟᱱ ᱢᱮᱱᱟᱜᱼᱟ᱾ ᱡᱮᱢᱚᱱ ᱱᱤᱛᱚᱜ ᱧᱮᱞ ᱢᱮ, ᱫᱤᱞᱞᱤ ᱥᱟᱦᱤᱛᱛᱚ ᱮᱠᱟᱰᱮᱢᱤ ᱚᱞᱨᱮᱰᱤ ᱨᱮᱠᱚᱜᱱᱟᱭᱤᱡᱽ ᱠᱟᱜᱼᱟ, ᱚᱸᱰᱮ ᱠᱟ ᱫᱚᱢᱮ ᱮᱣᱟᱨᱰ ᱠᱚ ᱪᱟᱹᱞᱩ ᱠᱟᱜᱼᱟ᱾ ᱱᱚᱰᱮ ᱜᱮ ᱯᱚᱥᱪᱤᱢ ᱵᱚᱝᱜᱚ ᱥᱟᱱᱛᱟᱲᱤ ᱮᱠᱟᱰᱮᱢᱤ ᱡᱟᱦᱟᱸ ᱢᱮᱱᱟᱜᱼᱟ, ᱩᱱᱤ ᱵᱷᱟᱹᱜᱤ ᱠᱟᱹᱢᱤ ᱠᱟᱱᱟ᱾ ᱰᱤᱠᱥᱚᱱᱟᱨᱤ, ᱜᱨᱟᱢᱟᱨ ᱵᱳᱭ, ᱚᱱᱟ ᱠᱚ ᱮᱠᱟᱰᱮᱢᱤᱠ ᱵᱳᱭ ᱱᱤᱛ ᱫᱚ ᱠᱟᱹᱢᱤ ᱛᱮᱜᱮ ᱢᱮᱱᱟᱜᱼᱟ᱾ ᱠᱟᱨᱚᱱ ᱵᱮᱥ ᱠᱤᱪᱷᱩ ᱠᱟᱹᱢᱤ, ᱡᱟᱦᱟᱸᱭ ᱴᱨᱟᱱᱥᱞᱮᱥᱚᱱ ᱠᱟᱹᱢᱤ, ᱡᱟᱦᱟᱸᱭ ᱠᱚ ᱮᱴᱟᱜ ᱮᱴᱟᱜ ᱥᱟᱵᱡᱮᱠᱴ ᱨᱮ ᱢᱮᱱᱟᱜ ᱠᱚᱣᱟ, ᱞᱤᱴᱟᱨᱮᱪᱟᱨ ᱨᱮ, ᱩᱱᱠᱩ ᱠᱤᱱᱛᱩ ᱱᱚᱣᱟ ᱠᱟᱹᱢᱤ ᱠᱚ ᱠᱚᱨᱟᱣ ᱫᱟᱲᱮᱭᱟᱜᱼᱟ ᱠᱚ᱾ ᱦᱮᱸ, ᱛᱚ ᱤᱧᱤᱧ ᱞᱟᱹᱭᱟ ᱡᱮ ᱫᱟᱭᱟ ᱠᱟᱛᱮ ᱟᱯᱮ ᱱᱚᱣᱟ ᱠᱟᱹᱢᱤ ᱨᱮ ᱡᱚᱯᱲᱟᱣ ᱛᱟᱦᱮᱱ ᱯᱮ᱾ ᱟᱹᱰᱤ ᱟᱹᱰᱤ ᱥᱟᱨᱦᱟᱣ᱾